ᱥᱟᱱᱟᱢ ᱠᱚ ᱡᱚᱦᱟᱨ, ᱤᱧ ᱜᱤᱨᱤᱢᱟᱱ ᱥᱚᱨᱮᱱ, ᱡᱚᱦᱟᱨ ᱫᱟ ᱥᱟᱱᱛᱟᱞ ᱯᱮᱡᱽ ᱨᱮ ᱟᱛᱟᱝ ᱫᱟᱨᱟᱢᱮᱫ ᱵᱚᱱ ᱠᱟᱱᱟ᱾ ᱫᱷᱟᱹᱨᱛᱤ ᱨᱮ ᱴᱩᱰᱟᱹᱝᱚᱜ ᱞᱟᱹᱜᱤᱫ ᱟᱫᱚᱢ ᱟᱫᱚᱢ ᱡᱤᱱᱤᱥ ᱫᱚ ᱟᱵᱚᱣᱟᱜ ᱟᱹᱠᱤᱞ ᱡᱤᱭᱚᱱ ᱦᱚᱸ ᱵᱟᱭ ᱪᱮᱫ ᱵᱚᱱᱟ ᱥᱮ ᱮᱠᱟᱰᱮᱢᱤᱠ ᱡᱤᱵᱚᱱ ᱦᱚᱸ ᱵᱟᱭ ᱪᱮᱫ ᱵᱚᱱᱟ, ᱢᱮᱱᱠᱷᱟᱱ ᱥᱳᱥᱟᱭᱴᱤ ᱨᱮ ᱥᱮ ᱥᱚᱢᱟᱡᱽ ᱨᱮ ᱥᱮ ᱡᱤᱭᱚᱱ ᱨᱮ ᱚᱱᱟᱜᱮ ᱟᱹᱰᱤ ᱞᱟᱹᱴᱩ ᱢᱤᱫᱴᱮᱱ ᱫᱟᱭᱤᱠᱮ ᱱᱤᱵᱷᱟᱣᱟ ᱥᱮ ᱨᱳᱞ ᱮ ᱯᱞᱮᱭᱟ᱾ ᱛᱮᱦᱮᱧ ᱟᱨ ᱚᱱᱟ ᱠᱚ ᱡᱤᱱᱤᱥ ᱫᱚ ᱵᱟᱝ ᱫᱚ ᱴᱟᱠᱟ ᱛᱮ ᱠᱤᱨᱤᱧᱚᱜ, ᱵᱟᱝ ᱫᱚ ᱯᱚᱭᱥᱟ ᱛᱮ ᱠᱤᱨᱤᱧᱚᱜ, ᱵᱟᱝ ᱫᱚ ᱩᱢᱮᱨ ᱛᱮ, ᱪᱮᱫ ᱛᱮᱦᱚᱸ ᱵᱟᱝ ᱠᱤᱨᱤᱧᱚᱜᱼᱟ᱾ ᱢᱮᱱᱠᱷᱟᱱ ᱛᱮᱦᱮᱧ ᱚᱱᱠᱟᱱᱟᱜ ᱵᱤᱥᱚᱭ ᱜᱮ ᱵᱚᱱ ᱜᱟᱯᱟᱞᱢᱟᱨᱟᱣᱟ, ᱚᱠᱟᱴᱟᱜ ᱵᱤᱥᱚᱭ ᱫᱚ ᱞᱤᱰᱟᱨᱥ ᱥᱮ ᱞᱤᱰᱟᱨᱥᱤᱯ᱾ ᱟᱨ ᱞᱤᱰᱟᱨᱥᱤᱯ ᱫᱚ ᱵᱟᱝ ᱫᱚ ᱟᱛᱳ ᱨᱮᱱ ᱠᱟᱱ, ᱵᱟᱝ ᱫᱚᱢ ᱴᱟᱣᱩᱱ ᱨᱮᱱ ᱠᱟᱱ, ᱵᱟᱝ ᱫᱚ ᱴᱟᱠᱟ ᱯᱚᱭᱥᱟ ᱢᱮᱱᱟᱜ ᱛᱟᱢ, ᱵᱟᱝ ᱫᱚ ᱟᱹᱠᱤᱞ ᱢᱮᱱᱟᱜ ᱛᱟᱢ, ᱚᱱᱟ ᱛᱮᱫᱚ ᱞᱤᱰᱟᱨᱥᱤᱯ ᱫᱚ ᱵᱟᱝ ᱦᱩᱭᱩᱜᱼᱟ᱾ ᱵᱤᱪᱠᱚᱢ ᱞᱤᱰᱟᱨᱥᱤᱯ ᱫᱚ ᱢᱤᱫᱴᱮᱱ ᱥᱠᱤᱞ ᱠᱟᱱᱟ, ᱟᱨ ᱱᱚᱣᱟ ᱥᱠᱤᱞ ᱫᱚ will ᱯᱟᱣᱟᱨ ᱛᱮ ᱦᱩᱭᱩᱜᱼᱟ ᱥᱮ ᱤᱪᱪᱷᱟ ᱥᱚᱠᱛᱤ ᱛᱮ ᱦᱩᱭᱩᱜᱼᱟ᱾ ᱟᱵᱚᱣᱟᱜ ᱯᱟᱲᱦᱟᱜ ᱡᱤᱵᱚᱱ ᱨᱮ ᱥᱮ ᱟᱵᱚᱣᱟᱜ ᱜᱷᱟᱨᱚᱸᱡᱽ ᱡᱤᱵᱚᱱ ᱨᱮᱦᱚᱸ ᱥᱮ ᱵᱮᱠᱛᱤᱜᱚᱛ ᱡᱤᱵᱚᱱ ᱨᱮᱦᱚᱸ ᱚᱠᱚᱭ ᱦᱚᱸ ᱵᱟᱠᱚ ᱢᱮᱛᱟ ᱵᱚᱱᱟ ᱡᱮ ᱞᱤᱰᱟᱨᱚᱜ ᱢᱮ ᱥᱮ ᱞᱤᱰᱟᱨᱥᱤᱯ ᱦᱟᱛᱟᱣ ᱢᱮ᱾ ᱱᱚᱣᱟ ᱢᱤᱫᱴᱮᱱ ᱚᱱᱠᱟᱱᱟᱜ will ᱯᱟᱣᱟᱨ ᱠᱟᱱᱟ, ᱚᱠᱟᱴᱟᱜ will ᱯᱟᱣᱟᱨ ᱠᱷᱚᱱ ᱟᱵᱚ ᱛᱮ ᱟᱵᱚ ᱢᱟᱱᱚᱥᱤᱠ ᱵᱷᱟᱵᱮ, ᱟᱵᱚ ᱛᱮ ᱟᱵᱚ ᱟᱛᱢᱤᱠ ᱵᱷᱟᱵᱮ ᱵᱚᱱ ᱥᱟᱯᱲᱟᱣᱟ᱾ ᱵᱟᱝ ᱫᱚ MBA ᱨᱮᱭᱟᱜ ᱰᱤᱜᱽᱨᱤ ᱡᱟᱹᱨᱩᱲ, ᱵᱟᱝ ᱫᱚ ᱢᱟᱥᱴᱟᱨ, ᱵᱟᱝ ᱫᱚ ᱵᱮᱪᱮᱞᱟᱨ, ᱪᱮᱫ ᱰᱤᱜᱽᱨᱤ ᱦᱚᱸ ᱵᱟᱹᱱᱩᱜᱼᱟ, ᱥᱮ ᱵᱟᱝ ᱫᱚ ᱞᱟᱹᱴᱩ ᱴᱟᱠᱟ ᱯᱚᱭᱥᱟ ᱡᱟᱹᱨᱩᱲ, ᱵᱟᱝ ᱫᱚ ᱴᱟᱣᱩᱱ ᱠᱟᱪᱟᱦᱟᱨ, ᱴᱟᱣᱩᱱ ᱥᱤᱴᱤ ᱠᱚᱨᱮ ᱛᱟᱦᱮᱱ ᱦᱩᱭᱩᱜ, ᱚᱱᱠᱟᱱᱟᱜ ᱦᱚᱸ ᱵᱟᱝ ᱠᱟᱱᱟ᱾ ᱛᱮᱦᱮᱧ ᱢᱮᱱᱠᱷᱟᱱ ᱞᱤᱰᱟᱨᱥᱤᱯ ᱯᱨᱚᱛᱮᱠᱴᱤ ᱦᱚᱲᱟᱜ ᱡᱤᱭᱚᱱ ᱨᱮ ᱟᱹᱰᱤ ᱤᱢᱯᱚᱨᱴᱮᱱᱴ᱾ ᱞᱤᱰᱟᱨ ᱦᱩᱭᱩᱜ ᱯᱨᱚᱛᱮᱠᱴᱤ ᱥᱚᱢᱟᱡᱽ ᱨᱮ, ᱯᱨᱚᱛᱮᱠᱴᱤ ᱫᱤᱥᱚᱢ ᱨᱮ ᱞᱤᱰᱟᱨ ᱟᱹᱰᱤ ᱤᱢᱯᱚᱨᱴᱮᱱᱴ ᱜᱮᱭᱟ᱾ ᱢᱮᱱᱠᱷᱟᱱ ᱱᱚᱣᱟ ᱞᱤᱰᱟᱨᱥᱤᱯ ᱡᱟᱦᱟᱱ ᱥᱠᱩᱞ ᱠᱚᱞᱮᱡᱽ ᱨᱮᱦᱚᱸ ᱵᱟᱠᱚ ᱪᱮᱫ ᱠᱚᱣᱟ᱾ ᱢᱮᱱᱠᱷᱟᱱ ᱱᱚᱣᱟ ᱞᱤᱰᱟᱨᱥᱤᱯ ᱥᱮᱫ ᱞᱮᱠᱟ ᱛᱮᱜᱮ ᱢᱤᱫᱴᱮᱱ ᱫᱤᱥᱚᱢ ᱪᱟᱞᱟᱜ ᱠᱟᱱᱟ, ᱢᱤᱫᱴᱮᱱ ᱡᱟᱹᱛ ᱠᱚ ᱪᱟᱞᱟᱜ ᱠᱟᱱᱟ, ᱢᱤᱫᱴᱮᱱ ᱥᱚᱢᱟᱡᱽ ᱪᱟᱞᱟᱜ ᱠᱟᱱᱟ, ᱢᱤᱫᱴᱮᱱ ᱜᱷᱟᱨᱚᱸᱡᱽ ᱪᱟᱞᱟᱜ ᱠᱟᱱᱟ, ᱟᱨ ᱵᱮᱠᱛᱤᱜᱚᱛᱚ ᱡᱤᱵᱚᱱ ᱦᱚᱸ ᱱᱚᱣᱟ ᱞᱤᱰᱟᱨᱥᱤᱯ ᱛᱮᱜᱮ ᱪᱟᱞᱟᱜ ᱠᱟᱱᱟ᱾ ᱢᱮᱱᱠᱷᱟᱱ ᱱᱚᱣᱟ ᱞᱤᱰᱟᱨᱥᱤᱯ ᱤᱱᱟᱹᱜ ᱤᱢᱯᱚᱨᱴᱮᱱᱟ, ᱚᱱᱟ ᱠᱷᱟᱹᱛᱤᱨ ᱛᱮᱜᱮ ᱥᱠᱤᱞ ᱵᱮᱥ ᱡᱮᱦᱮᱛᱩ ᱞᱤᱰᱟᱨᱥᱤᱯ ᱫᱚ ᱠᱟᱱᱟ, ᱚᱱᱟᱛᱮ ᱮᱭᱟᱭ ᱜᱚᱴᱟᱝ ᱥᱠᱤᱞ ᱛᱮᱦᱮᱧ ᱟᱵᱚ ᱵᱚᱱ ᱫᱤᱥᱟᱹ ᱫᱚᱦᱚ ᱞᱮᱠᱷᱟᱱ ᱟᱵᱚᱣᱟᱜ ᱵᱮᱠᱛᱤᱜᱚᱛ ᱡᱤᱵᱚᱱ ᱨᱮ, ᱥᱚᱢᱟᱡᱽ ᱡᱤᱵᱚᱱ ᱨᱮ, ᱥᱟᱶᱛᱟ ᱡᱤᱵᱚᱱ ᱨᱮ ᱟᱨ ᱫᱤᱥᱚᱢ ᱡᱤᱵᱚᱱ ᱨᱮ ᱟᱵᱚ ᱢᱤᱫᱴᱮᱱ ᱢᱚᱡᱽ ᱞᱤᱰᱟᱨ ᱥᱮ ᱵᱷᱤᱡᱚᱱᱟᱨᱤ ᱞᱤᱰᱟᱨ ᱢᱤᱫᱴᱮᱱ ᱵᱚᱱ ᱦᱩᱭ ᱫᱟᱲᱮᱭᱟᱜᱼᱟ᱾ ᱚᱠᱚᱭ ᱫᱚ ᱠᱩᱠᱢᱩ ᱥᱮ ᱫᱚᱨᱥᱚᱱᱮ ᱩᱫᱩᱜ ᱫᱟᱲᱮᱭᱟᱜᱼᱟ, ᱚᱱᱠᱟᱱ ᱞᱤᱰᱟᱨ ᱦᱩᱭᱩᱜ ᱨᱮᱭᱟᱜ ᱜᱩᱱ ᱠᱚ ᱢᱮᱱᱟᱜᱼᱟ᱾ ᱱᱚᱣᱟ ᱮᱭᱟᱭ ᱜᱚᱴᱮᱡ ᱜᱩᱱ ᱠᱚ ᱡᱩᱫᱤ ᱢᱤᱫ ᱦᱚᱲ ᱴᱷᱮᱱ ᱛᱟᱦᱮᱸ ᱞᱮᱱᱠᱷᱟᱱ, ᱡᱟᱹᱨᱩᱲ ᱜᱮ ᱩᱱᱤ ᱢᱤᱫᱴᱮᱱ ᱥᱚᱢᱟᱡᱽ, ᱢᱤᱫᱴᱮᱱ ᱡᱟᱹᱛ ᱵᱟᱱᱟᱨ ᱜᱮ ᱪᱮᱛᱟᱱ ᱛᱮ ᱨᱟᱠᱟᱵ ᱠᱟᱛᱮ ᱫᱤᱥᱚᱢ ᱨᱮ ᱢᱤᱫᱴᱮᱡ ᱧᱮᱞ ᱧᱟᱢᱚᱜ ᱡᱟᱹᱛ ᱠᱚᱭ ᱵᱮᱱᱟᱣ ᱫᱟᱲᱮᱭᱟᱠᱚᱣᱟ᱾ ᱪᱟᱞᱟᱣ ᱯᱟᱨᱚᱢᱮᱱ ᱫᱤᱱ ᱠᱚᱨᱮ ᱟᱵᱚ ᱡᱩᱫᱤ ᱵᱚᱱ ᱧᱮᱞ ᱞᱮᱠᱚ ᱠᱷᱟᱱ, ᱛᱮᱦᱮᱧ ᱢᱚᱦᱟᱛᱢᱟ ᱜᱟᱱᱫᱷᱤᱭᱟᱜ ᱠᱟᱛᱷᱟ ᱜᱮ, ᱚᱠᱟ ᱨᱮᱦᱚᱸ ᱱᱩᱭ ᱫᱚ ᱞᱤᱰᱟᱨᱥᱤᱯ ᱴᱨᱮᱱᱤᱝ ᱫᱚ ᱵᱟᱭ ᱪᱮᱫ ᱞᱮᱫᱟ᱾ ᱵᱷᱟᱜᱚᱛ ᱥᱤᱝ ᱚᱠᱟᱨᱮ ᱞᱤᱰᱟᱨᱥᱤᱯ ᱴᱨᱮᱱᱤᱝ ᱦᱚᱸ ᱵᱟᱭ ᱪᱮᱫ ᱞᱮᱫᱟ᱾ ᱛᱤᱞᱠᱟᱹ ᱢᱟᱹᱡᱷᱤ, ᱵᱟᱹᱡᱟᱹᱞ ᱥᱚᱨᱮᱱ, ᱥᱤᱫᱟᱹ ᱠᱟᱹᱱᱦᱩ, ᱚᱠᱚᱭ ᱦᱚᱸ ᱚᱠᱟᱨᱮ ᱞᱤᱰᱟᱨᱥᱤᱯ ᱥᱠᱤᱞ ᱫᱚ ᱵᱟᱠᱚ ᱪᱮᱫ ᱠᱟᱫᱟ᱾ ᱱᱚᱣᱟ ᱞᱤᱰᱟᱨᱥᱤᱯ ᱜᱮ ᱢᱤᱫᱴᱮᱱ ᱥᱤᱪᱩᱭᱮᱥᱚᱱ ᱠᱟᱱᱟ, ᱞᱤᱰᱟᱨᱥᱤᱯ ᱜᱮ ᱢᱤᱫᱴᱮᱱ ᱯᱚᱨᱤᱵᱮᱥ ᱠᱟᱱᱟ, ᱚᱠᱟᱴᱟᱜ ᱯᱚᱨᱤᱵᱮᱥ ᱨᱮᱫᱚ ᱟᱢ ᱯᱚᱨᱤᱵᱮᱥᱮ ᱦᱚᱦᱚᱣᱟᱢᱟ ᱥᱮ ᱯᱚᱨᱤᱵᱮᱥᱮ ᱵᱟᱫᱽᱫᱷᱚ ᱢᱮᱭᱟ ᱡᱮ ᱫᱟᱭᱤᱠ ᱦᱟᱛᱟᱣ ᱦᱩᱭᱩᱜ ᱛᱟᱢᱟ᱾ ᱚᱱᱠᱟᱱᱟᱜ ᱫᱟᱭᱤᱠ ᱨᱮᱭᱟᱜ ᱢᱚᱛ ᱨᱮᱜᱮ ᱵᱤᱨ ᱵᱟᱹᱡᱟᱹᱞ, ᱛᱤᱞᱠᱟᱹ ᱢᱟᱹᱡᱷᱤ, ᱥᱤᱫᱟᱹ ᱠᱟᱹᱱᱦᱩ ᱛᱟᱠᱚ ᱢᱚᱦᱟᱱ ᱢᱚᱦᱟᱱ ᱵᱤᱨ ᱵᱟᱱᱴᱟ ᱠᱚ ᱞᱤᱰᱟᱨᱥᱤᱯ ᱦᱟᱛᱟᱣ ᱠᱟᱛᱮ ᱛᱮᱦᱮᱧ ᱟᱵᱚ ᱠᱚ ᱯᱷᱩᱨᱜᱟᱹᱞ ᱟᱠᱟᱫ ᱵᱚᱱᱟ᱾ ᱛᱮᱦᱮᱧ ᱚᱱᱠᱟᱱᱟᱜ ᱞᱤᱰᱟᱨᱥᱤᱯ ᱨᱮᱭᱟᱜ ᱜᱩᱱ ᱛᱮᱦᱮᱧ ᱮᱭᱟᱭ ᱜᱚᱴᱟᱝ ᱟᱵᱚ ᱵᱚᱱ ᱜᱟᱯᱟᱞ ᱢᱟᱨᱟᱣᱟ᱾ ᱯᱟᱹᱦᱤᱞ ᱜᱮ ᱦᱩᱭᱩᱜ ᱠᱟᱱᱟ communication skill and introduction. ᱱᱚᱜᱼᱚᱭ ᱱᱚᱣᱟ ᱠᱚᱢᱤᱭᱩᱱᱤᱠᱮᱥᱚᱱ ᱥᱠᱤᱞ, ᱚᱠᱟᱴᱟᱜ ᱜᱟᱯᱟᱞ ᱢᱟᱨᱟᱣ ᱨᱮᱭᱟᱜ ᱡᱟᱹᱨᱤᱭᱟ, ᱱᱚᱣᱟ ᱜᱟᱯᱟᱞ ᱢᱟᱨᱟᱣ ᱨᱮᱭᱟᱜ ᱡᱟᱹᱨᱤᱭᱟ ᱫᱚ ᱟᱹᱰᱤ ᱤᱢᱯᱚᱨᱴᱮᱱᱴ ᱜᱮᱭᱟ ᱟᱨ ᱟᱹᱰᱤ ᱢᱳᱴᱤᱵᱷᱮᱴᱮᱰ ᱜᱮᱭᱟ᱾ ᱡᱩᱫᱤ ᱱᱚᱣᱟ ᱜᱟᱯᱟᱞ ᱢᱟᱨᱟᱣ ᱨᱮᱭᱟᱜ ᱡᱟᱹᱨᱤᱭᱟ ᱨᱮᱭᱟᱜ ᱥᱚᱵᱫᱚ ᱠᱚ ᱟᱢᱟᱜ ᱡᱩᱫᱤ ᱢᱚᱡᱽ ᱜᱮᱛᱟᱢ ᱠᱷᱟᱱ, ᱟᱨ ᱚᱱᱟ ᱜᱟᱯᱟᱞ ᱢᱟᱨᱟᱣ ᱡᱩᱫᱤ ᱩᱯᱚᱡᱩᱠᱛᱚ ᱥᱚᱢᱚᱭ ᱨᱮ ᱡᱩᱫᱤ ᱟᱢᱮᱢ ᱫᱚᱦᱚᱭᱮᱫ ᱠᱟᱱ ᱠᱷᱟᱱ, ᱟᱨ ᱢᱤᱫᱴᱮᱱ ᱠᱚᱱᱯᱷᱤᱰᱮᱱᱥ ᱠᱟᱛᱮ ᱚᱱᱟ ᱜᱟᱯᱟᱞ ᱢᱟᱨᱟᱣ ᱡᱩᱫᱤᱢ ᱫᱚᱦᱚᱭᱮᱫ ᱠᱟᱱ ᱠᱷᱟᱱ, ᱚᱱᱟ ᱢᱤᱫ ᱯᱨᱚᱠᱟᱨ ᱨᱮᱭᱟᱜ ᱞᱤᱰᱟᱨᱥᱤᱯ ᱨᱮᱭᱟᱜ ᱟᱹᱰᱤ ᱢᱚᱡᱽ ᱢᱤᱫᱴᱮᱱ ᱥᱠᱤᱞ ᱠᱟᱱᱟ, ᱚᱠᱟᱴᱟᱜ ᱫᱚ ᱠᱚᱢᱤᱭᱩᱱᱤᱠᱮᱥᱚᱱ ᱥᱠᱤᱞ ᱠᱚ ᱢᱮᱛᱟᱜ ᱠᱟᱱ᱾ ᱟᱢ ᱢᱤᱫᱴᱮᱱ ᱨᱚᱲ ᱨᱮᱭᱟᱜ ᱛᱟᱹᱨᱤᱠᱟ ᱥᱮ ᱣᱟᱨᱰᱥ ᱠᱚ ᱥᱮ ᱠᱟᱛᱷᱟ ᱠᱚ ᱥᱮ ᱥᱚᱵᱫᱚ ᱠᱚ ᱡᱩᱫᱤ ᱢᱚᱡᱽ ᱛᱮᱢ ᱵᱮᱵᱚᱦᱟᱨ ᱞᱮᱠᱷᱟᱱ, ᱤᱱᱟᱹ ᱥᱟᱶ ᱥᱟᱶᱛᱮ ᱚᱱᱟ ᱥᱚᱢᱚᱭ ᱵᱮᱵᱚᱦᱟᱨ ᱟᱨ ᱚᱱᱟ ᱠᱚᱱᱯᱷᱤᱰᱮᱱᱥ ᱛᱮᱢ ᱨᱚᱲ ᱫᱟᱲᱮᱭᱟᱜ ᱠᱷᱟᱱ ᱥᱮ ᱯᱨᱮᱡᱮᱱᱴ ᱫᱟᱲᱮᱭᱟᱜ ᱠᱷᱟᱱ, ᱚᱱᱟ ᱢᱤᱫᱴᱮᱱ ᱟᱹᱰᱤ ᱥᱴᱨᱚᱝ ᱢᱤᱫᱴᱮᱱ ᱠᱚᱢᱤᱭᱩᱱᱤᱠᱮᱥᱚᱱ ᱥᱠᱤᱞ ᱠᱟᱱᱟ᱾ ᱢᱮᱱᱠᱷᱟᱱ ᱤᱱᱟᱹ ᱠᱚ ᱢᱚᱫᱽ ᱠᱷᱚᱱ ᱜᱮ ᱟᱨᱦᱚᱸ ᱞᱤᱰᱟᱨᱥᱤᱯ ᱨᱮ ᱟᱨ ᱢᱤᱫᱴᱮᱱ ᱤᱢᱯᱚᱨᱴᱮᱱᱴ ᱩᱛᱟᱹᱨ ᱥᱠᱤᱞ, ᱱᱚᱣᱟ ᱥᱠᱤᱞ ᱫᱚ ᱰᱷᱮᱨ ᱦᱚᱲ ᱜᱮᱠᱚ ᱵᱟᱝᱟ, ᱰᱷᱮᱨ ᱦᱚᱲ ᱜᱮᱠᱚ ᱰᱤᱱᱟᱭᱟ ᱟᱨ ᱰᱷᱮᱨ ᱦᱚᱲ ᱜᱮ ᱵᱟᱠᱚ ᱵᱟᱰᱟᱭᱟ, ᱚᱱᱟ ᱫᱚ ᱞᱤᱥᱱᱤᱝ ᱥᱠᱤᱞ, ᱟᱸᱡᱚᱢ᱾ ᱚᱠᱟᱴᱟᱜ ᱞᱩᱛᱩᱨ ᱛᱮ, ᱱᱚᱣᱟ ᱞᱩᱛᱩᱨ ᱛᱮ ᱟᱸᱡᱚᱢ, ᱚᱱᱟ ᱟᱸᱡᱚᱢ ᱥᱠᱤᱞ ᱫᱚ ᱟᱹᱰᱤ ᱤᱢᱯᱚᱨᱴᱮᱱᱟ᱾ ᱚᱸᱰᱮ ᱜᱮ ᱚᱱᱟ ᱞᱤᱰᱟᱨᱥᱤᱯ ᱨᱮᱭᱟᱜ ᱡᱚᱛᱚ ᱜᱷᱚᱴᱚᱱᱟ ᱯᱚᱨᱤᱜᱷᱚᱴᱚᱱᱟ ᱠᱚ ᱪᱩᱠᱩ ᱟᱠᱟᱭ ᱛᱟᱦᱮᱱᱟ, ᱚᱠᱚᱭ ᱞᱟᱹᱜᱤᱫ ᱮᱢ ᱠᱟᱹᱢᱤᱭᱟ᱾ ᱡᱟᱦᱟᱸᱭ ᱦᱚᱲᱮ ᱦᱮᱡ ᱠᱟᱛᱮ ᱮ ᱞᱟᱹᱭ ᱢᱟ ᱫᱚᱥᱟ ᱚᱵᱚᱥᱛᱟ ᱥᱮ ᱡᱟᱹᱨᱩᱲ ᱛᱮ ᱥᱮ ᱠᱷᱚᱡᱽ ᱛᱮ, ᱛᱚᱵᱮ ᱥᱮᱱᱤᱡ ᱟᱢᱟᱜ ᱞᱤᱰᱟᱨᱥᱤᱯ ᱫᱚᱢ ᱤᱱᱠᱨᱤᱡᱽ ᱫᱟᱲᱮᱭᱟᱜᱼᱟ᱾ ᱩᱱᱤ ᱦᱮᱡ ᱟᱠᱟᱱ ᱦᱚᱲ ᱥᱮ ᱡᱟᱹᱨᱩᱲᱟᱭ ᱠᱟᱱ ᱦᱚᱲ, ᱟᱥᱮ ᱟᱹᱭᱠᱟᱹᱣᱮᱫ ᱠᱟᱱ ᱦᱚᱲᱟᱜ ᱡᱩᱫᱤ ᱠᱟᱛᱷᱟ ᱛᱮᱫ ᱜᱮ ᱵᱟᱢ ᱟᱸᱡᱚᱢ ᱞᱮᱛᱟᱭ ᱠᱷᱟᱱ, ᱟᱢ ᱪᱤᱠᱟᱹᱛᱮᱢ ᱜᱚᱲᱚ ᱫᱟᱲᱮ ᱠᱮᱭᱟ? ᱚᱱᱟᱛᱮ ᱞᱤᱥᱱᱤᱝ ᱥᱠᱤᱞ ᱫᱚ ᱟᱹᱰᱤ ᱤᱢᱯᱚᱨᱴᱮᱱᱴ ᱜᱮᱭᱟ᱾ ᱩᱱᱤᱭᱟᱜ ᱠᱟᱛᱷᱟ ᱨᱮ ᱚᱱᱟ ᱠᱚ ᱡᱩᱫᱤᱢ ᱢᱚᱡᱽ ᱛᱮᱢ ᱟᱸᱡᱚᱢ ᱞᱮᱠᱷᱟᱡ, ᱡᱚᱛᱚ ᱜᱮ ᱚᱸᱰᱮ ᱪᱩᱠᱩ ᱟᱠᱟᱱᱟ᱾ ᱤᱱᱟᱹ ᱥᱟᱶ ᱥᱟᱶᱛᱮ ᱫᱚᱥᱟᱨᱟᱜ ᱫᱚ ᱦᱩᱭᱱᱟ ᱯᱨᱮᱡᱮᱱᱴᱮᱥᱚᱱ ᱥᱠᱤᱞ ᱥᱮ ᱯᱨᱮᱡᱮᱱᱴᱮᱥᱚᱱ᱾ ᱟᱢ ᱚᱠᱟᱴᱟᱜ ᱠᱟᱛᱷᱟᱢ ᱨᱤᱯᱨᱮᱡᱮᱱᱴ ᱞᱟᱹᱜᱤᱫ, ᱚᱠᱟᱴᱟᱜ ᱠᱟᱛᱷᱟᱢ ᱤᱫᱤ ᱞᱟᱹᱜᱤᱫ, ᱚᱠᱟᱴᱟᱜ ᱠᱟᱛᱷᱟ ᱵᱤᱥᱚᱭ ᱛᱮ ᱟᱢ ᱫᱟᱭᱤᱠ ᱦᱟᱛᱟᱣ ᱠᱟᱛᱮᱢ ᱠᱟᱹᱢᱤ ᱞᱟᱹᱜᱤᱫ ᱥᱮᱢ ᱜᱟᱯᱟᱞᱢᱟᱨᱟᱣ ᱞᱟᱹᱜᱤᱫ, ᱚᱱᱟ ᱨᱮᱭᱟᱜ ᱯᱨᱮᱡᱮᱱᱴᱮᱥᱚᱱ ᱟᱹᱰᱤ ᱤᱢᱯᱚᱨᱴᱮᱱᱴ ᱜᱮᱭᱟ᱾ ᱟᱢ ᱯᱨᱮᱡᱮᱱᱴᱮᱥᱚᱱ ᱮᱢᱚᱜ ᱞᱟᱦᱟᱨᱮ ᱚᱸᱰᱮᱱᱟᱜ ᱯᱚᱨᱤᱵᱮᱥ, ᱚᱠᱚᱭᱮᱢ ᱞᱟᱹᱭ ᱟᱭᱟ, ᱩᱱᱤᱭᱟᱜ ᱢᱟᱭᱤᱱᱰᱥᱮᱴ, ᱩᱱᱤᱭᱟᱜ ᱵᱚᱰᱤ ᱞᱮᱝᱜᱩᱭᱮᱡᱽ, ᱚᱱᱟ ᱠᱚ ᱡᱚᱛᱚ ᱥᱴᱟᱰᱤ ᱟᱢ ᱡᱟᱹᱨᱩᱲ ᱛᱟᱢᱟ᱾ ᱤᱱᱟᱹ ᱛᱟᱭᱚᱢ ᱦᱮ ᱤᱢᱯᱚᱨᱴᱮᱱᱴ ᱫᱚ ᱵᱟᱝ ᱠᱟᱱᱟ, ᱡᱟᱦᱟᱸᱭ ᱦᱚᱲ ᱴᱷᱮᱱ ᱟᱢᱟᱜ ᱤᱥᱩᱥ ᱨᱮᱭᱟᱜ, ᱟᱢᱟᱜ ᱡᱟᱹᱨᱩᱲ ᱨᱮᱭᱟᱜ, ᱟᱢᱟᱜ ᱠᱟᱹᱢᱤ ᱨᱮᱭᱟᱜ ᱯᱨᱮᱡᱮᱱᱴᱮᱥᱚᱱ 1 ᱜᱷᱚᱱᱴᱟ ᱮᱢᱟᱭ, ᱚᱱᱟ ᱫᱚ ᱤᱢᱯᱚᱨᱴᱮᱱᱴ ᱫᱚ ᱵᱟᱝ ᱠᱟᱱᱟ᱾ ᱠᱚᱢ ᱥᱚᱢᱚᱭ ᱵᱷᱤᱛᱨᱤ ᱨᱮᱦᱚᱸ ᱟᱢ ᱢᱩᱞ ᱠᱟᱛᱷᱟ ᱥᱚᱦᱚᱡᱽ ᱵᱷᱟᱥᱟᱛᱮ ᱩᱱᱤ ᱵᱩᱡᱷᱟᱹᱣ ᱦᱚᱪᱚ ᱫᱟᱲᱮᱭᱟᱭ ᱥᱤᱥᱴᱮᱢ ᱛᱮ ᱡᱩᱫᱤᱢ ᱯᱨᱮᱡᱮᱱᱴ ᱫᱟᱲᱮᱭᱟᱭ ᱠᱷᱟᱱ, ᱟᱨ ᱟᱢᱟᱜ ᱯᱨᱮᱡᱮᱱᱴᱮᱥᱚᱱ ᱨᱮ ᱢᱤᱫᱴᱮᱱ ᱠᱚᱱᱯᱷᱤᱰᱮᱱᱥ ᱟᱨ ᱢᱤᱫᱴᱮᱱ ᱵᱷᱤᱡᱚᱱ ᱡᱩᱫᱤ ᱧᱮᱞ ᱫᱟᱲᱮᱭᱟᱜ ᱠᱷᱟᱱ, ᱡᱟᱹᱨᱩᱲ ᱜᱮ ᱩᱱᱤ ᱦᱚᱲ ᱟᱢᱮ ᱮᱠᱥᱮᱯᱴ ᱢᱮᱭᱟ ᱥᱮ ᱟᱸᱜᱚᱪ ᱢᱮᱭᱟ ᱥᱮ ᱚᱱᱟ ᱠᱟᱹᱢᱤ ᱞᱟᱦᱟᱭ ᱞᱟᱹᱜᱤᱫ ᱮ ᱟᱸᱜᱚᱪᱟ᱾ ᱤᱱᱟᱹ ᱠᱟᱛᱮᱫ ᱫᱚ ᱦᱩᱭᱩᱜ ᱠᱟᱱᱟ ᱞᱤᱰᱟᱨᱥᱤᱯ ᱟᱨ ᱢᱮᱱᱮᱡᱽᱢᱮᱱᱴ᱾ ᱱᱚᱣᱟ ᱦᱚᱸ ᱞᱤᱰᱟᱨ ᱟᱨ ᱞᱤᱰᱟᱨᱥᱤᱯ ᱨᱮᱭᱟᱜ ᱟᱹᱰᱤ ᱤᱢᱯᱚᱨᱴᱮᱱᱴ ᱯᱚᱭᱮᱱᱴ ᱠᱟᱱᱟ, ᱛᱷᱟᱨᱰ ᱱᱟᱢᱵᱟᱨ᱾ ᱞᱤᱰᱟᱨᱥᱤᱯ ᱟᱨ ᱢᱮᱱᱮᱡᱽᱢᱮᱱᱴ᱾ ᱞᱤᱰᱟᱨᱥᱤᱯ ᱨᱮᱜᱮ ᱟᱢᱟᱜ ᱛᱟᱦᱮᱱᱟ ᱰᱟᱭᱨᱮᱠᱥᱚᱱ, ᱢᱤᱫᱴᱮᱱ ᱚᱠᱟᱨᱮ ᱪᱚ ᱜᱳᱞ ᱢᱮᱱᱟᱜᱼᱟ, ᱚᱱᱟ ᱜᱳᱞ ᱨᱮ ᱪᱟᱞᱟᱜ ᱞᱟᱹᱜᱤᱫ ᱢᱤᱫᱴᱮᱱ ᱰᱟᱭᱨᱮᱠᱥᱚᱱ ᱡᱟᱹᱨᱩᱲᱟ᱾ ᱚᱱᱟ ᱰᱟᱭᱨᱮᱠᱥᱚᱱ ᱨᱮᱭᱟᱜ ᱥᱴᱨᱮᱴᱮᱡᱤ ᱟᱨ ᱢᱮᱠᱟᱱᱤᱡᱚᱢ ᱫᱚ ᱟᱢ ᱴᱷᱮᱱ ᱢᱮᱱᱟᱜᱼᱟ᱾ ᱟᱨ ᱟᱢᱟᱜ ᱡᱩᱫᱤ ᱰᱟᱭᱨᱮᱠᱥᱚᱱ ᱴᱷᱤᱠ ᱜᱮ ᱠᱟᱱ ᱛᱟᱦᱮᱱ ᱛᱟᱢ ᱠᱷᱟᱱ, ᱩᱱᱠᱩ ᱦᱚᱲ ᱥᱮ ᱚᱱᱟ ᱤᱥᱩ ᱥᱟᱹᱦᱤ ᱡᱟᱭᱜᱟ ᱨᱮᱢ ᱤᱫᱤ ᱥᱮᱴᱮᱨ ᱫᱟᱲᱮᱭᱟᱜᱼᱟ᱾ ᱚᱱᱟᱛᱮ ᱰᱟᱭᱨᱮᱠᱥᱚᱱ ᱟᱹᱰᱤ ᱤᱢᱯᱚᱨᱴᱮᱱᱴ ᱜᱮᱭᱟ᱾ ᱰᱟᱭᱨᱮᱠᱥᱚᱱ ᱥᱟᱶ ᱥᱟᱶᱛᱮ ᱚᱱᱟ ᱯᱩᱨᱟᱹᱣ ᱟᱢᱟᱜ ᱴᱤᱢ, ᱚᱠᱚᱭ ᱠᱚ ᱢᱮᱱᱮᱡᱮᱫ ᱠᱟᱱ, ᱚᱠᱚᱭ ᱠᱚ ᱯᱟᱵᱽᱞᱤᱥᱮᱫ ᱠᱟᱱ, ᱚᱠᱚᱭ ᱠᱚ ᱥᱟᱯᱳᱨᱴᱮᱫ ᱠᱟᱱ, ᱚᱱᱟ ᱴᱤᱢ ᱦᱚᱸ ᱟᱢᱟᱜ ᱢᱚᱡᱽ ᱢᱮᱱᱮᱡᱽ ᱡᱟᱹᱨᱩᱲ ᱛᱟᱢᱟ᱾ ᱤᱱᱟᱹ ᱥᱟᱶ ᱥᱟᱶᱛᱮ ᱚᱸᱰᱮᱱᱟᱜ ᱤᱢᱯᱚᱨᱴᱮᱱᱴ ᱩᱛᱟᱹᱨ ᱯᱟᱨᱴ ᱫᱚ ᱦᱩᱭᱱᱟ ᱢᱳᱴᱤᱵᱷᱮᱥᱚᱱ᱾ ᱡᱮᱢᱚᱱ ᱩᱫᱽᱜᱟᱹᱣ ᱟᱠᱟᱭ ᱠᱚ ᱛᱟᱦᱮᱱ, ᱮᱵᱷᱮᱱ ᱟᱠᱟᱭ ᱠᱚ ᱛᱟᱦᱮᱱ, ᱟᱨ ᱯᱩᱨᱟᱹ ᱢᱤᱫᱴᱮᱱ ᱡᱳᱥ ᱨᱮᱠᱚ ᱛᱟᱦᱮᱱ, ᱵᱟᱝ ᱠᱟᱹᱢᱤ ᱦᱩᱭᱩᱜᱼᱟ ᱢᱮᱱᱛᱮ᱾ ᱚᱱᱟ ᱨᱮᱭᱟᱜ ᱢᱳᱴᱤᱵᱷᱮᱥᱚᱱ ᱟᱢ ᱮᱢ ᱫᱟᱲᱮᱭᱟᱠᱚ ᱡᱟᱹᱨᱩᱲ ᱛᱟᱢᱟ᱾ ᱡᱩᱫᱤᱢ ᱮᱢ ᱫᱟᱲᱮᱭᱟᱠᱚ ᱠᱷᱟᱱ, ᱩᱱᱠᱩ ᱫᱚ ᱵᱤᱱᱟᱹ ᱯᱚᱭᱥᱟ ᱛᱮᱦᱚᱸ, ᱵᱤᱱᱟᱹ ᱦᱚᱲᱟᱜ ᱜᱚᱲᱚ ᱦᱟᱛᱟᱣ ᱛᱮᱦᱚᱸ, ᱟᱨ ᱵᱤᱱᱟᱹ ᱢᱮᱱ ᱛᱮᱦᱚᱸ ᱠᱚ ᱠᱟᱹᱢᱤ ᱢᱟ ᱟᱨ ᱟᱢ ᱥᱚᱸᱜᱮ ᱠᱚ ᱛᱟᱦᱮᱱᱟ᱾ ᱚᱱᱟ ᱢᱮᱱᱮᱡᱽᱢᱮᱱᱴ ᱟᱹᱰᱤ ᱤᱢᱯᱚᱨᱴᱮᱱᱴ ᱜᱮᱭᱟ᱾ ᱤᱱᱟᱹ ᱠᱟᱛᱮ ᱦᱩᱭᱩᱜ ᱠᱟᱱᱟ problem solving and decision making. Problem solving and decision making. ᱱᱚᱜᱼᱚᱭ ᱱᱚᱣᱟ ᱯᱨᱚᱵᱞᱮᱢ ᱥᱚᱞᱵᱷ ᱞᱟᱹᱜᱤᱫ ᱥᱮ ᱥᱚᱢᱚᱥᱥᱟ ᱥᱚᱢᱟᱫᱷᱟᱱ ᱞᱟᱹᱜᱤᱫ ᱠᱷᱟᱱ ᱫᱚ ᱟᱢ ᱛᱷᱚᱲᱟ ᱜᱟᱱ ᱵᱮᱠ ᱥᱮ ᱢᱤᱰᱤᱭᱟ ᱞᱟᱭᱤᱱ ᱨᱮ ᱪᱟᱞᱟᱜ ᱦᱩᱭᱩᱜ ᱛᱟᱢᱟ᱾ ᱚᱠᱟᱴᱟᱜ ᱢᱤᱰᱤᱭᱟ ᱞᱟᱭᱤᱱ ᱨᱮᱫᱚ ᱟᱹᱰᱤ ᱤᱢᱯᱚᱨᱴᱮᱱᱴ, ᱡᱟᱦᱟᱸ ᱛᱤᱱᱟᱹᱜ ᱡᱟᱦᱟᱸᱴᱟᱜ ᱜᱷᱚᱴᱚᱱᱟ ᱜᱮ ᱦᱩᱭᱩᱜ, ᱵᱟᱝ ᱫᱚ ᱠᱟᱹᱴᱤᱡ ᱵᱟᱝ ᱫᱚ ᱞᱟᱹᱴᱩ, ᱡᱟᱦᱟᱸᱴᱟᱜ ᱜᱷᱚᱴᱚᱱᱟ ᱨᱮᱜᱮ, ᱵᱟᱝ ᱫᱚ ᱫᱤᱱ ᱨᱮ ᱵᱟᱝ ᱫᱚ ᱧᱤᱫᱟᱹ, ᱵᱟᱝ ᱫᱚ ᱥᱚᱯᱷᱴ ᱱᱤᱭᱩᱡᱽ ᱵᱟᱝ ᱫᱚ ᱦᱟᱨᱰ ᱱᱤᱭᱩᱡᱽ, ᱩᱱᱠᱩ ᱫᱚ ᱚᱱᱟ ᱠᱚ ᱤᱭᱩᱡᱟ 5W1H᱾ 5W1H, 5W ᱨᱮᱫᱚ ᱛᱟᱦᱮᱱᱟ what, when, where, what, when, whose, whom, ᱱᱚᱣᱟ ᱠᱚ, ᱟᱨ ᱢᱩᱪᱟᱹᱫ ᱨᱮ H ᱢᱟᱱᱮ ᱦᱟᱣ, ᱪᱮᱫ ᱠᱟᱱᱟ, ᱪᱮᱫ ᱞᱮᱠᱟᱛᱮ ᱦᱩᱭᱱᱟ, ᱚᱠᱟᱨᱮ ᱦᱩᱭᱱᱟ, ᱪᱮᱫ ᱦᱩᱭᱱᱟ, ᱟᱨ ᱚᱠᱚᱭ ᱦᱚᱛᱮᱛᱮ ᱦᱩᱭᱱᱟ, ᱱᱚᱣᱟ ᱠᱚ ᱨᱮᱭᱟᱜ ᱠᱟᱛᱷᱟ ᱨᱮᱜᱮ ᱯᱨᱚᱵᱞᱮᱢ ᱥᱚᱞᱵᱷ ᱨᱮᱭᱟᱜ ᱤᱭᱟᱹ ᱫᱚ ᱢᱮᱱᱟᱜᱼᱟ᱾ ᱱᱚᱜᱼᱚᱭ ᱱᱟ ᱯᱨᱚᱵᱞᱮᱢ ᱥᱚᱞᱵᱷ ᱡᱩᱫᱤᱢ ᱫᱟᱲᱮᱭᱟᱜ ᱠᱷᱟᱱ, ᱟᱢ ᱞᱤᱰᱟᱨᱥᱤᱯ ᱨᱮᱭᱟᱜ ᱯᱷᱤᱭᱩᱪᱟᱨ ᱟᱨᱟᱢ ᱛᱮ ᱠᱚᱱᱴᱤᱱᱤᱭᱩ ᱫᱟᱲᱮᱭᱟᱜᱼᱟ᱾ ᱤᱱᱟᱹ ᱥᱟᱶ ᱥᱟᱶᱛᱮ ᱦᱩᱭᱱᱟ ᱰᱤᱥᱤᱥᱚᱱ ᱢᱮᱠᱤᱝ᱾ ᱥᱤᱪᱩᱭᱮᱥᱚᱱ ᱩᱯᱚᱨ ᱨᱮ ᱰᱤᱯᱮᱱᱰ ᱠᱟᱛᱮ ᱟᱢ ᱚᱠᱟᱴᱟᱜ ᱮᱢ ᱰᱤᱥᱤᱥᱚᱱ, ᱚᱱᱟ ᱰᱤᱥᱤᱥᱚᱱ ᱡᱮᱢᱚᱱ ᱚᱠᱚᱭ ᱦᱚᱲᱮᱢ ᱠᱟᱹᱢᱤᱭᱟᱭ ᱠᱟᱱ, ᱚᱠᱚᱭ ᱦᱚᱲᱮ ᱠᱟᱹᱢᱤ ᱦᱚᱪᱚᱭᱮᱫ ᱢᱮ, ᱩᱱᱤᱭᱟᱜ ᱦᱤᱛ ᱨᱮ ᱦᱩᱭᱩᱜ ᱡᱟᱹᱨᱩᱲᱟ ᱟᱨ ᱚᱱᱟ ᱫᱚ ᱥᱟᱹᱦᱤᱭᱟᱜ ᱦᱩᱭᱩᱜ ᱡᱟᱹᱨᱩᱲᱟ᱾ ᱛᱚ ᱚᱱᱟᱛᱮ ᱰᱤᱥᱤᱥᱚᱱ ᱢᱮᱠᱤᱝ ᱦᱚᱸ ᱟᱹᱰᱤ ᱤᱢᱯᱚᱨᱴᱮᱱᱴ ᱨᱳᱞ ᱮ ᱯᱞᱮᱭᱟ᱾ ᱠᱨᱤᱭᱮᱴᱤᱵᱷᱤᱴᱤ, ᱠᱨᱤᱭᱮᱴᱤᱵᱷᱤᱴᱤ ᱜᱮ ᱢᱤᱫᱴᱮᱱ ᱤᱥᱩ ᱚᱱᱠᱟᱭ ᱨᱟᱱ ᱤᱫᱤ ᱫᱟᱲᱮᱭᱟᱜᱼᱟ, ᱢᱤᱫᱴᱮᱡ ᱠᱚᱢᱤᱭᱩᱱᱤᱴᱤ ᱞᱟᱦᱟ ᱤᱫᱤ ᱫᱟᱲᱮᱭᱟᱠᱚᱣᱟ᱾ ᱚᱱᱟ ᱠᱚᱢᱤᱭᱩᱱᱤᱴᱤ ᱠᱨᱤᱭᱮᱴᱤᱵᱷ ᱤᱥᱩ ᱚᱱᱟ ᱵᱟᱝ ᱛᱟᱦᱮᱸ ᱞᱮᱱᱠᱷᱟᱱ ᱢᱟᱨᱮᱭᱟᱜ ᱚᱠᱟ ᱠᱚ ᱤᱥᱩ ᱢᱮᱱᱟᱜᱼᱟ ᱥᱮ ᱢᱟᱨᱮᱭᱟᱜ ᱚᱠᱟ ᱠᱚ ᱥᱴᱨᱮᱴᱮᱡᱤ ᱢᱮᱱᱟᱜᱼᱟ, ᱤᱱᱟᱹ ᱛᱮᱜᱮᱢ ᱯᱷᱚᱞᱳᱭᱟ ᱟᱨ ᱦᱚᱲ ᱫᱚ ᱯᱷᱨᱟᱥᱴᱨᱮᱴᱚᱜᱼᱟ ᱠᱚ, ᱟᱹᱲᱤᱥᱚᱜᱼᱟ ᱠᱚ, ᱠᱟᱫᱽᱨᱟᱜ ᱟᱠᱚ ᱟᱨ ᱟᱢ ᱯᱨᱚᱛᱤ, ᱟᱢᱟᱜ ᱞᱤᱰᱟᱨᱥᱤᱯ ᱯᱨᱚᱛᱤ, ᱟᱢ ᱚᱠᱟᱴᱟᱜ ᱵᱷᱤᱡᱚᱱᱮᱢ ᱩᱫᱩᱜ ᱟᱠᱚ ᱠᱟᱱ, ᱚᱱᱟ ᱯᱨᱚᱛᱤ ᱦᱚᱲ ᱠᱚ ᱟᱹᱲᱤᱥᱚᱜᱼᱟ᱾ ᱛᱚ ᱚᱱᱟ ᱠᱷᱟᱹᱛᱤᱨ ᱛᱮ ᱠᱨᱤᱭᱮᱴᱤᱵᱷᱤᱴᱤ ᱛᱟᱦᱮᱱ ᱫᱚ ᱟᱹᱰᱤ ᱤᱢᱯᱚᱨᱴᱮᱱᱴ ᱜᱮᱭᱟ᱾ ᱪᱟᱞᱟᱣ ᱯᱟᱨᱚᱢᱮᱱ ᱫᱤᱱ ᱨᱮ ᱟᱵᱚ ᱵᱚᱱ ᱧᱮᱞᱟ, ᱟᱵᱚᱣᱟᱜ ᱤᱥᱩᱥ ᱠᱚ ᱥᱮ ᱡᱟᱹᱛ ᱨᱮᱭᱟᱜ ᱤᱥᱩᱥ ᱠᱚ ᱥᱮ ᱥᱚᱢᱟᱡᱽ ᱨᱮᱭᱟᱜ ᱤᱥᱩᱥ ᱠᱚ ᱥᱮ ᱫᱷᱚᱨᱚᱢ ᱞᱟᱭᱤᱱ ᱨᱮᱭᱟᱜ ᱤᱥᱩᱥ ᱠᱚ ᱥᱮ ᱨᱟᱡᱽᱱᱤᱛᱤᱠ ᱤᱥᱩᱥ ᱠᱚ ᱥᱚᱵ ᱥᱚᱢᱚᱭ ᱠᱚ ᱯᱷᱤᱞᱴᱟᱨ ᱤᱫᱤᱭᱮᱫ ᱠᱟᱱᱟ, ᱨᱤᱯᱷᱟᱭᱤᱱ ᱤᱫᱤᱭᱮᱫ ᱠᱟᱱᱟ ᱠᱚ, ᱵᱚᱫᱚᱞ ᱤᱫᱤᱭᱮᱫ ᱠᱟᱱᱟ ᱠᱚ᱾ ᱚᱱᱟ ᱨᱮᱭᱟᱜ ᱠᱟᱨᱚᱱ ᱥᱤᱪᱩᱭᱮᱥᱚᱱ ᱡᱚᱛᱚ ᱯᱷᱮᱨᱟᱜ ᱠᱟᱱᱟ, ᱵᱚᱫᱚᱞᱚᱜ ᱠᱟᱱᱟ᱾ ᱟᱯ ᱴᱩ ᱰᱮᱴ ᱥᱮ ᱟᱯᱰᱮᱴ ᱡᱟᱦᱟᱸᱴᱟᱜ ᱜᱮ, ᱚᱱᱟ ᱦᱩᱭᱩᱜ ᱟᱹᱰᱤ ᱤᱢᱯᱚᱨᱴᱮᱱᱴ ᱜᱮᱭᱟ᱾ ᱤᱥᱩ ᱫᱚ ᱥᱮᱢ ᱜᱮᱭᱟ, ᱢᱮᱱᱠᱷᱟᱱ ᱚᱱᱟ ᱨᱮᱭᱟᱜ ᱴᱮᱠᱱᱤᱠ, ᱥᱴᱨᱮᱴᱮᱡᱤ, ᱢᱮᱠᱟᱱᱤᱡᱚᱢ ᱚᱱᱟ ᱯᱷᱮᱨᱟᱣ ᱟᱨ ᱵᱚᱫᱚᱞ ᱤᱫᱤ ᱦᱩᱭᱩᱜᱼᱟ᱾ ᱪᱟᱞᱟᱣ ᱯᱟᱨᱚᱢᱮᱱ ᱫᱤᱱ ᱨᱮᱫᱚ ᱡᱟᱦᱟᱸᱴᱟᱜ ᱤᱥᱩᱥ ᱜᱮ ᱟᱵᱚ ᱯᱚᱞᱤᱴᱤᱠᱮᱞ ᱯᱟᱨᱴᱤ ᱥᱮᱫ ᱞᱮᱠᱟᱛᱮ ᱢᱤᱫᱴᱮᱱ ᱥᱚᱞᱩᱥᱚᱱ ᱟᱹᱜᱩ ᱵᱚᱱ ᱜᱚᱴᱟᱭᱮᱫ ᱠᱟᱱ ᱛᱟᱦᱮᱸ ᱠᱟᱱᱟ᱾ ᱦᱟᱭ ᱞᱮᱵᱮᱞ ᱨᱮ ᱪᱟᱞᱟᱣ ᱠᱟᱛᱮ, ᱫᱤᱞᱞᱤ ᱫᱤᱥᱯᱩᱨ ᱪᱟᱞᱟᱣ ᱠᱟᱛᱮ ᱥᱚᱞᱩᱥᱚᱱ ᱟᱹᱜᱩ ᱵᱚᱱ ᱜᱚᱴᱟᱭᱮᱫ ᱛᱟᱦᱮᱱᱟ, ᱥᱮ ᱟᱵᱚ ᱠᱚᱨᱮᱱ ᱚᱠᱟᱴᱟᱜ ᱤᱱᱥᱴᱤᱴᱤᱭᱩᱴ ᱨᱮᱢ ᱠᱟᱹᱢᱤᱭᱮᱫ ᱠᱟᱱ, ᱚᱱᱟ ᱤᱱᱥᱴᱤᱴᱤᱭᱩᱴ ᱨᱮᱱ ᱯᱨᱤᱱᱥᱤᱯᱟᱞ ᱴᱷᱮᱱ ᱥᱮ ᱢᱮᱱᱮᱡᱤᱝ ᱠᱚᱢᱤᱴᱤ ᱴᱷᱮᱱ ᱪᱟᱞᱟᱣ ᱠᱟᱛᱮ ᱥᱚᱞᱵᱷ ᱮᱢ ᱜᱚᱴᱟᱭᱮᱫ ᱛᱟᱦᱮᱸ ᱠᱟᱱᱟ᱾ ᱢᱮᱱᱠᱷᱟᱱ ᱱᱤᱛᱚᱜ ᱫᱚ ᱟᱥᱛᱮ ᱟᱥᱛᱮ ᱛᱮ, ᱟᱥᱛᱮ ᱟᱥᱛᱮ ᱛᱮ ᱠᱟᱹᱴᱤᱡᱟᱜ ᱯᱨᱚᱵᱞᱮᱢ ᱫᱚ ᱠᱟᱹᱴᱤᱡ ᱜᱨᱟᱣᱩᱱᱰ ᱞᱮᱵᱮᱞ ᱨᱮᱜᱮ ᱥᱚᱞᱵᱷ ᱠᱟᱛᱮ ᱥᱟᱨᱮᱭᱟᱜ ᱠᱟᱹᱢᱤ ᱠᱚ ᱠᱟᱹᱢᱤ ᱡᱟᱹᱨᱩᱲᱟ᱾ ᱥᱮ ᱤᱥᱩᱥ ᱠᱚᱦᱚᱸ ᱮᱠᱮᱱ ᱢᱤᱫᱴᱮᱱ ᱞᱟᱭᱤᱱ ᱨᱮᱱ ᱦᱚᱲ ᱛᱩᱞᱩᱡ ᱜᱟᱯᱟᱞᱢᱟᱨᱟᱣ ᱵᱟᱝ ᱠᱟᱛᱮ, ᱵᱷᱟᱜᱽ ᱵᱷᱟᱜᱽ ᱠᱟᱛᱮ ᱮᱰᱢᱤᱱᱤᱥᱴᱨᱮᱴᱤᱵᱷ, ᱯᱚᱞᱤᱴᱤᱥᱤᱭᱟᱱ, ᱤᱱᱴᱮᱞᱮᱠᱪᱩᱭᱟᱞ, ᱱᱚᱣᱟ ᱞᱮᱵᱮᱞ ᱨᱮᱭᱟᱜ ᱦᱚᱸ ᱜᱟᱞᱢᱟᱨᱟᱣ ᱤᱫᱤ ᱡᱟᱹᱨᱩᱲ ᱢᱮᱱᱟᱜᱼᱟ᱾ ᱱᱚᱣᱟ ᱜᱮ ᱠᱨᱤᱭᱮᱴᱤᱵᱷᱤᱴᱤ᱾ ᱤᱱᱟᱹ ᱠᱟᱛᱮ ᱠᱚᱱᱴᱤᱱᱤᱭᱩ ᱞᱟᱨᱱᱤᱝ᱾ ᱠᱚᱱᱴᱤᱱᱤᱭᱩ ᱞᱟᱨᱱᱤᱝ ᱫᱚ ᱟᱹᱰᱤ ᱤᱢᱯᱚᱨᱴᱮᱱᱴ ᱜᱮᱭᱟ, ᱠᱟᱨᱚᱱ ᱱᱤᱛᱚᱜ ᱡᱚᱛᱚ ᱡᱤᱱᱤᱥ ᱜᱮ ᱵᱚᱫᱚᱞ ᱤᱫᱤᱜ ᱠᱟᱱᱟ, ᱯᱷᱮᱨᱟᱣ ᱤᱫᱤᱜ ᱠᱟᱱᱟ᱾ ᱢᱳᱵᱟᱭᱤᱞ ᱜᱮ ᱧᱮᱞ ᱵᱚᱱ, 15 ᱵᱚᱪᱷᱚᱨ ᱞᱟᱦᱟ ᱜᱮ ᱵᱞᱮᱠ ᱮᱱᱰ ᱦᱳᱣᱟᱭᱤᱴ ᱛᱟᱦᱮᱸ ᱠᱟᱱᱟ, ᱱᱤᱛᱚᱜ ᱮᱱᱰᱨᱚᱭᱮᱰ ᱠᱷᱚᱱ ᱚᱠᱟᱨᱮᱭ ᱛᱤᱭᱳᱜ ᱠᱮᱫᱟ? ᱜᱟᱹᱰᱤ ᱠᱚᱦᱚᱸ ᱚᱱᱠᱟ ᱠᱟᱱ ᱜᱮᱭᱟ, ᱞᱟᱦᱟ ᱨᱮᱭᱟᱜ ᱵᱷᱟᱨᱥᱚᱱ ᱠᱚ ᱡᱩᱫᱟᱹ ᱜᱮ ᱛᱟᱦᱮᱸ ᱠᱟᱱᱟ, ᱱᱤᱛᱚᱜ ᱟᱜ ᱵᱷᱟᱨᱥᱚᱱ ᱥᱟᱱᱟᱢ ᱡᱩᱫᱟᱹ ᱪᱟᱵᱟᱭᱮᱱᱟ᱾ ᱚᱱᱟ ᱠᱷᱟᱹᱛᱤᱨ ᱛᱮ ᱟᱵᱚ ᱦᱚᱸ ᱛᱤᱱᱟᱹᱜ ᱵᱚᱱ ᱟᱯᱰᱮᱴᱚᱜᱼᱟ, ᱤᱱᱟᱹᱜ ᱜᱮ ᱢᱚᱡᱟ᱾ ᱪᱟᱞᱟᱣ ᱯᱟᱨᱚᱢᱮᱱ ᱫᱤᱱ ᱠᱚᱨᱮ ᱫᱚ ᱴᱟᱣᱩᱱ ᱨᱮᱵᱚᱱ ᱵᱟᱡᱟᱨᱚᱜ ᱠᱟᱱ ᱛᱟᱦᱮᱱᱟ, ᱦᱟᱯᱛᱟ ᱵᱟᱡᱟᱨ ᱨᱮᱵᱚᱱ ᱵᱟᱡᱟᱨᱚᱜ ᱠᱟᱱ ᱛᱟᱦᱮᱱᱟ, ᱰᱮᱭᱞᱤ ᱵᱟᱡᱟᱨ ᱨᱮᱵᱚᱱ ᱵᱟᱡᱟᱨᱚᱜ ᱠᱟᱱ ᱛᱟᱦᱮᱱᱟ᱾ ᱱᱤᱛᱚᱜ ᱫᱚ ᱚᱱᱞᱟᱭᱤᱱ ᱥᱚᱯᱤᱝ ᱥᱴᱟᱭᱤᱞ, ᱵᱟᱝ ᱫᱚ ᱡᱚᱢᱟᱜ, ᱵᱟᱝ ᱫᱚ ᱧᱩᱭᱟᱜ, ᱵᱟᱝ ᱫᱚ ᱦᱚᱨᱚᱜᱟᱜ, ᱵᱟᱝ ᱫᱚ ᱵᱟᱸᱫᱮᱭᱟᱜ, ᱡᱚᱛᱚ ᱜᱮ ᱚᱱᱞᱟᱭᱤᱱ ᱥᱚᱯᱤᱝ ᱥᱤᱥᱴᱮᱢ ᱦᱩᱭᱱᱟ᱾ ᱛᱚ ᱚᱱᱟ ᱠᱷᱟᱹᱛᱤᱨ ᱛᱮ ᱚᱱᱟᱛᱮ ᱞᱟᱨᱱᱤᱝ ᱦᱚᱸ ᱠᱚᱱᱴᱤᱱᱤᱭᱩ ᱛᱟᱦᱮᱱ ᱦᱩᱭᱩᱜᱼᱟ ᱢᱤᱫᱴᱮᱱ ᱞᱤᱰᱟᱨᱥᱤᱯᱟᱜ᱾ ᱟᱨ ᱞᱤᱰᱟᱨ ᱜᱮ ᱢᱤᱫᱴᱮᱱ ᱥᱚᱢᱟᱡᱽ ᱨᱮᱭᱟᱜ, ᱢᱤᱫᱴᱮᱱ ᱜᱷᱟᱨᱚᱸᱡᱽ ᱨᱮᱭᱟᱜ, ᱢᱤᱫᱴᱮᱱ ᱵᱮᱠᱛᱤᱜᱚᱛ ᱟᱨ ᱫᱤᱥᱚᱢ ᱯᱷᱮᱨᱟᱣ ᱨᱮᱭᱟᱜ ᱟᱹᱰᱤ ᱞᱟᱹᱴᱩ ᱢᱚᱰᱮᱞ ᱨᱳᱞ ᱠᱚ ᱦᱟᱛᱟᱣᱮᱫ ᱠᱟᱱᱟ᱾ ᱢᱮᱱᱠᱷᱟᱱ ᱱᱚᱣᱟ ᱞᱤᱰᱟᱨᱥᱤᱯ ᱫᱚ ᱡᱟᱹᱥᱛᱤ ᱠᱮ ᱡᱟᱹᱥᱛᱤ ᱮᱰᱩᱠᱮᱥᱚᱱ ᱥᱮ ᱮᱠᱟᱰᱮᱢᱤᱠ ᱨᱮᱫᱚ ᱵᱟᱝ ᱧᱟᱢᱚᱜ ᱠᱟᱱᱟ, ᱢᱮᱱᱠᱷᱟᱱ ᱥᱳᱥᱟᱭᱴᱤ ᱨᱮ, ᱥᱚᱢᱟᱡᱽ ᱨᱮ, ᱵᱮᱠᱛᱤᱜᱚᱛ ᱡᱤᱵᱚᱱ ᱨᱮ ᱯᱷᱮᱨᱟᱣ ᱟᱨ ᱵᱚᱫᱚᱞᱚᱜ ᱞᱟᱹᱜᱤᱫ ᱟᱹᱰᱤ ᱢᱚᱰᱮᱞ ᱨᱳᱞ ᱮ ᱯᱞᱮᱭᱮᱫᱟ᱾ ᱚᱱᱟ ᱠᱷᱟᱹᱛᱤᱨ ᱛᱮ ᱡᱟᱦᱟᱸᱭ ᱦᱚᱲ ᱜᱮ ᱟᱵᱚ ᱵᱮᱠᱛᱤᱜᱚᱛ ᱞᱟᱹᱜᱤᱫ ᱱᱚᱣᱟ ᱠᱚ ᱞᱤᱰᱟᱨᱥᱤᱯ ᱨᱮᱭᱟᱜ ᱥᱠᱤᱞ ᱠᱚ ᱟᱵᱚ ᱴᱷᱮᱱ ᱛᱟᱦᱮᱱ ᱟᱹᱰᱤ ᱤᱢᱯᱚᱨᱴᱮᱱᱴ ᱜᱮᱭᱟ᱾ ᱯᱟᱹᱦᱤᱞᱟᱜ ᱫᱚ ᱦᱩᱭᱱᱟ ᱠᱚᱢᱤᱭᱩᱱᱤᱠᱮᱥᱚᱱ ᱥᱠᱤᱞ, ᱫᱚᱥᱟᱨᱟᱜ ᱫᱚ ᱦᱩᱭᱱᱟ ᱯᱨᱮᱡᱮᱱᱴᱮᱥᱚᱱ ᱥᱠᱤᱞ, ᱛᱮᱥᱟᱨᱟᱜ ᱫᱚ leadership and management, problem solving and decision making, issue and creativity and continue learning. ᱛᱚ ᱱᱚᱣᱟ ᱠᱚ ᱛᱟᱦᱮᱱ ᱠᱷᱟᱱ ᱡᱟᱹᱨᱩᱲ ᱜᱮ ᱟᱵᱚ ᱦᱚᱸ ᱡᱟᱦᱟᱸᱭ ᱦᱚᱲ ᱥᱟᱢᱟᱝ ᱨᱮ ᱟᱵᱚᱣᱟᱜ ᱯᱟᱨᱯᱷᱚᱨᱢᱮᱱᱥ, ᱥᱴᱩᱰᱮᱱᱴ ᱞᱮᱵᱮᱞ ᱨᱮ ᱟᱵᱚᱣᱟᱜ ᱯᱟᱨᱯᱷᱚᱨᱢᱮᱱᱥ, ᱠᱚᱞᱮᱡᱽ ᱞᱮᱵᱮᱞ ᱨᱮ ᱟᱵᱚᱣᱟᱜ ᱯᱟᱨᱯᱷᱚᱨᱢᱮᱱᱥ, ᱡᱚᱵ ᱮᱱᱰ ᱤᱱᱴᱟᱨᱵᱷᱤᱭᱩ ᱠᱚᱨᱮ ᱟᱵᱚᱣᱟᱜ ᱯᱟᱨᱯᱷᱚᱨᱢᱮᱱᱥ, ᱱᱟᱣᱟᱛᱮ ᱢᱤᱫᱴᱮᱱ ᱮᱱᱴᱟᱨᱯᱨᱮᱱᱚᱨ ᱦᱩᱭᱩᱜ ᱨᱮᱭᱟᱜ ᱯᱟᱨᱯᱷᱚᱨᱢᱮᱱᱥ ᱥᱮ ᱱᱟᱣᱟ ᱥᱠᱤᱞ ᱟᱹᱜᱩᱭ ᱨᱮᱭᱟᱜ ᱯᱟᱨᱯᱷᱚᱨᱢᱮᱱᱥ, ᱱᱚᱣᱟ ᱠᱚ ᱥᱠᱤᱞ ᱡᱩᱫᱤ ᱟᱵᱚᱨᱮ ᱛᱟᱦᱮᱱ ᱠᱷᱟᱱ ᱡᱟᱹᱨᱩᱲ ᱜᱮ ᱜᱷᱟᱨᱚᱸᱡᱽ ᱥᱚᱢᱟᱡᱽ ᱥᱟᱶ ᱥᱟᱶᱛᱮ ᱡᱟᱹᱛ ᱟᱨ ᱫᱤᱥᱚᱢ ᱦᱚᱸ ᱵᱚᱫᱚᱞ ᱨᱮᱭᱟᱜ ᱢᱤᱫᱴᱮᱱ ᱟᱹᱰᱤ ᱛᱮ ᱟᱹᱰᱤ ᱞᱟᱹᱴᱩ ᱠᱟᱱᱰᱟᱨᱤ ᱨᱳᱞ ᱮ ᱦᱟᱛᱟᱣ ᱮᱫᱟ᱾ ᱚᱱᱟ ᱠᱷᱟᱹᱛᱤᱨ ᱛᱮ ᱱᱚᱣᱟ ᱞᱤᱰᱟᱨᱥᱤᱯ ᱡᱮᱢᱚᱱ ᱯᱨᱚᱢᱳᱥᱚᱱ ᱫᱟᱲᱮᱭᱟᱜ ᱵᱚᱱ ᱵᱮᱠᱛᱤᱜᱚᱛ ᱡᱤᱵᱚᱱ ᱨᱮ, ᱟᱨ ᱚᱱᱟ ᱫᱤᱥᱚᱢ ᱯᱷᱮᱨᱟᱣ ᱨᱮᱭᱟᱜ ᱠᱟᱹᱢᱤ ᱨᱮᱵᱚᱱ ᱞᱟᱜᱟᱣ, ᱥᱚᱢᱟᱡᱽ ᱯᱷᱮᱨᱟᱣ ᱨᱮᱭᱟᱜ ᱠᱟᱹᱢᱤ ᱨᱮᱵᱚᱱ ᱞᱟᱜᱟᱣ᱾ ᱚᱱᱟ ᱠᱷᱟᱹᱛᱤᱨ ᱛᱮ ᱡᱚᱛᱚ ᱦᱚᱲ ᱱᱚᱣᱟ